ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱚ ᱢᱮᱱᱠᱷᱟᱱ ᱛᱮᱦᱮᱧ ᱦᱚᱸ ᱢᱤᱫ ᱱᱟᱣᱟ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ᱾ ᱢᱤᱫ ᱧᱤᱫᱟᱹ ᱥᱟᱱᱛᱟᱲᱤ ᱚᱨᱠᱮᱥᱴᱨᱟ ᱠᱚᱨᱟᱣ ᱵᱟᱝ ᱜᱟᱱᱚᱜᱼᱟ, ᱪᱮᱫᱟᱜ ᱥᱮ ᱢᱤᱫ ᱧᱤᱫᱟᱹ ᱥᱟᱱᱛᱟᱲᱤ ᱚᱨᱠᱮᱥᱴᱨᱟ ᱠᱚᱨᱟᱣ ᱠᱷᱟᱹᱛᱤᱨ ᱛᱮ ᱱᱤᱛᱚᱜ ᱥᱟᱱᱛᱟᱲ ᱥᱟᱶᱛᱟ ᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱢᱤᱫ ᱵᱟᱹᱲᱤᱡ ᱰᱟᱦᱟᱨ ᱛᱮᱠᱚ ᱢᱚᱦᱰᱟᱣ ᱟᱠᱟᱱᱟ᱾ ᱟᱨ ᱚᱱᱟ ᱵᱟᱹᱲᱤᱡ ᱰᱟᱦᱟᱨ ᱠᱷᱚᱱ ᱪᱮᱫ ᱞᱮᱠᱟ ᱠᱟᱛᱮ ᱱᱟᱯᱟᱭ ᱰᱟᱦᱟᱨ ᱛᱮ ᱟᱹᱜᱩ ᱦᱩᱭᱩᱜᱼᱟ, ᱚᱱᱠᱟᱱᱟᱜ ᱩᱭᱦᱟᱹᱨ ᱵᱷᱟᱵᱽᱱᱟ ᱟᱨ ᱫᱤᱥᱟᱹ ᱠᱟᱛᱮ ᱜᱮ ᱪᱟᱞᱟᱱ 6 ᱱᱚᱵᱷᱮᱢᱵᱚᱨ ᱦᱤᱞᱳᱜ ᱯᱩᱨᱵᱚ ᱵᱚᱨᱫᱷᱚᱢᱟᱱ ᱡᱮᱞᱟ ᱨᱮᱱᱟᱜ ᱟᱣᱩᱥᱜᱨᱟᱢ ᱛᱷᱟᱱᱟ ᱨᱮ ᱟᱭᱥᱤ ᱥᱟᱦᱮᱵᱽ ᱴᱷᱮᱱ ᱚᱞ ᱛᱚᱞ ᱛᱟᱞᱟᱛᱮ ᱫᱟᱹᱵᱤ ᱥᱟᱠᱟᱢ ᱠᱚ ᱮᱢ ᱪᱟᱞ ᱠᱮᱫᱟ ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱪᱷᱟᱛᱨᱚ ᱥᱚᱝᱜᱚᱴᱷᱚᱱ ᱯᱟᱦᱴᱟ ᱠᱷᱚᱱ᱾ ᱩᱱ ᱦᱤᱞᱳᱜ ᱯᱚᱱᱰᱤᱛ ᱨᱚᱜᱷᱩᱱᱟᱛᱷ ᱢᱩᱨᱢᱩ ᱟᱹᱫᱤᱵᱟᱹᱥᱤ ᱪᱷᱟᱛᱨᱚ ᱥᱚᱝᱜᱚᱴᱷᱚᱱ ᱯᱟᱦᱴᱟ ᱠᱷᱚᱱ ᱱᱚᱣᱟ ᱦᱚᱸ ᱵᱟᱰᱟᱭ ᱧᱟᱢ ᱟᱠᱟᱱᱟ ᱡᱮ ᱢᱤᱫ ᱧᱤᱫᱟᱹ ᱥᱟᱱᱛᱟᱲᱤ ᱚᱨᱠᱮᱥᱴᱨᱟ ᱠᱚᱨᱟᱣ ᱠᱷᱟᱹᱛᱤᱨ ᱛᱮ ᱱᱟᱦᱟᱜ ᱡᱩᱜᱽ ᱨᱮᱱ ᱯᱟᱹᱴᱷᱩᱣᱟᱹ ᱢᱟᱹᱭ ᱵᱟᱹᱵᱩ ᱛᱟᱠᱚ ᱢᱤᱫ ᱵᱟᱹᱲᱤᱡ ᱰᱟᱦᱟᱨ ᱛᱮᱠᱚ ᱢᱚᱦᱰᱟᱣᱟ᱾ ᱵᱟᱹᱲᱤᱡ ᱰᱟᱦᱟᱨ ᱠᱷᱚᱱ ᱪᱮᱫ ᱞᱮᱠᱟᱛᱮ ᱨᱩᱣᱟᱹᱲ ᱟᱹᱜᱩ ᱜᱟᱱᱚᱜᱼᱟ, ᱚᱱᱟ ᱥᱟᱶ ᱥᱟᱶᱛᱮ ᱟᱵᱚ ᱥᱟᱱᱛᱟᱲ ᱥᱟᱶᱛᱟ ᱪᱮᱫ ᱞᱮᱠᱟᱛᱮ ᱟᱨᱦᱚᱸ ᱞᱟᱦᱟᱱᱛᱤ ᱥᱮᱫ ᱤᱫᱤ ᱜᱟᱱᱚᱜᱼᱟ, ᱚᱱᱟ ᱞᱮᱠᱟᱛᱮ ᱢᱤᱫ ᱧᱤᱫᱟᱹ ᱥᱟᱱᱛᱟᱲᱤ ᱚᱨᱠᱮᱥᱴᱨᱟ ᱠᱚᱨᱟᱣ ᱫᱚ ᱩᱪᱤᱛ ᱵᱟᱝ ᱠᱟᱱᱟ ᱢᱮᱱᱛᱮ ᱠᱚ ᱞᱟᱹᱭ ᱥᱟᱰᱮ ᱟᱠᱟᱫᱟ᱾ ᱚᱱᱟ ᱥᱟᱶ ᱥᱟᱶᱛᱮ ᱥᱚᱝᱜᱚᱴᱷᱚᱱ ᱯᱟᱦᱴᱟ ᱠᱷᱚᱱ ᱩᱱ ᱦᱤᱞᱳᱜ ᱱᱚᱣᱟ ᱦᱚᱸᱠᱚ ᱞᱟᱹᱭ ᱟᱠᱟᱫᱟ ᱡᱮ ᱱᱚᱣᱟ ᱠᱚ ᱤᱫᱤ ᱠᱟᱛᱮ ᱚᱞ ᱛᱚᱞ ᱛᱟᱞᱟᱛᱮ ᱯᱨᱚᱥᱟᱥᱚᱱ ᱠᱚ ᱵᱟᱰᱟᱭ ᱦᱚᱪᱚ ᱦᱩᱭ ᱟᱠᱟᱱᱟ ᱟᱨ ᱯᱨᱚᱥᱟᱥᱚᱱ ᱠᱚ ᱱᱚᱣᱟ ᱠᱚ ᱤᱫᱤ ᱠᱟᱛᱮ ᱡᱚᱛᱷᱟᱛ ᱧᱚᱜ ᱡᱩᱫᱤ ᱯᱚᱫᱚᱠᱷᱮᱯ ᱵᱟᱝ ᱠᱚ ᱦᱟᱛᱟᱣᱟ, ᱛᱟᱭᱱᱚᱢ ᱫᱟᱨᱟᱢ ᱡᱮᱞᱟ ᱥᱟᱥᱚᱠ ᱟᱨ ᱵᱟᱝ ᱮᱥᱯᱤ ᱴᱷᱮᱱ ᱚᱞ ᱛᱚᱞ ᱛᱟᱞᱟᱛᱮ ᱫᱟᱹᱵᱤ ᱥᱟᱠᱟᱢ ᱠᱚ ᱮᱢᱟ, ᱢᱤᱫ ᱢᱟᱨᱟᱝ ᱨᱟᱸᱜᱟᱣᱱᱟ ᱡᱚᱢᱮᱞᱟᱭ ᱛᱟᱞᱟ ᱛᱮᱦᱚᱸ ᱰᱟᱦᱟᱨ ᱨᱮᱠᱚ ᱟᱬᱜᱚᱱᱟ ᱢᱮᱱᱛᱮ ᱱᱤᱝᱠᱟᱹᱱᱟᱜ ᱠᱟᱛᱷᱟ ᱦᱚᱸᱠᱚ ᱞᱟᱹᱭ ᱥᱟᱰᱮ ᱟᱠᱟᱫᱟ᱾ ᱥᱟᱨᱟ ᱨᱟᱛᱨᱤ ᱵᱮᱯᱤ ᱥᱟᱱᱛᱟᱲᱤ ᱚᱨᱠᱮᱥᱴᱨᱟ ᱠᱚᱨᱟᱣ ᱯᱟᱨᱢᱤᱥᱚᱱ ᱫᱮᱣᱟ ᱦᱚᱪᱪᱷᱮ ᱠᱤᱱᱟ, ᱯᱩᱞᱤᱥ ᱯᱨᱚᱥᱟᱥᱚᱱ ᱪᱩᱯ ᱪᱟᱯ। ᱪᱩᱯ ᱪᱟᱯ, ᱪᱩᱯ ᱪᱟᱯ। ᱥᱟᱨᱟ ᱨᱟᱛᱨᱤ ᱵᱮᱯᱤ ᱥᱟᱱᱛᱟᱲᱤ ᱚᱨᱠᱮᱥᱴᱨᱟ ᱠᱚᱨᱟᱣ ᱯᱟᱨᱢᱤᱥᱚᱱ ᱫᱮᱣᱟ ᱦᱚᱪᱪᱷᱮ ᱠᱤᱱᱟ, ᱯᱩᱞᱤᱥ ᱯᱨᱚᱥᱟᱥᱚᱱ ᱪᱩᱯ ᱪᱟᱯ। ᱪᱩᱯ ᱪᱟᱯ, ᱪᱩᱯ ᱪᱟᱯ। ᱥᱟᱨᱟ ᱨᱟᱛᱨᱤ ᱵᱮᱯᱤ ᱥᱟᱱᱛᱟᱲᱤ ᱚᱨᱠᱮᱥᱴᱨᱟ ᱠᱚᱨᱟᱣ ᱯᱟᱨᱢᱤᱥᱚᱱ ᱫᱮᱣᱟ ᱦᱚᱪᱪᱷᱮ ᱠᱤᱱᱟ, ᱯᱩᱞᱤᱥ ᱯᱨᱚᱥᱟᱥᱚᱱ ᱪᱩᱯ ᱪᱟᱯ। ᱪᱩᱯ ᱪᱟᱯ, ᱪᱩᱯ ᱪᱟᱯ। ᱥᱟᱨᱟ ᱨᱟᱛᱨᱤ ᱵᱮᱯᱤ ᱥᱟᱱᱛᱟᱲᱤ ᱚᱨᱠᱮᱥᱴᱨᱟ ᱠᱚᱨᱟᱣ ᱯᱟᱨᱢᱤᱥᱚᱱ ᱫᱮᱣᱟ ᱦᱚᱪᱪᱷᱮ ᱠᱤᱱᱟ, ᱯᱩᱞᱤᱥ ᱯᱨᱚᱥᱟᱥᱚᱱ ᱪᱩᱯ ᱪᱟᱯ। ᱪᱩᱯ ᱪᱟᱯ, ᱪᱩᱯ ᱪᱟᱯ। ᱥᱟᱨᱟ ᱨᱟᱛᱨᱤ ᱵᱮᱯᱤ ᱥᱟᱱᱛᱟᱲᱤ ᱚᱨᱠᱮᱥᱴᱨᱟ ᱠᱚᱨᱟᱣ ᱯᱟᱨᱢᱤᱥᱚᱱ ᱫᱮᱣᱟ ᱦᱚᱪᱪᱷᱮ ᱠᱤᱱᱟ, ᱯᱩᱞᱤᱥ ᱯᱨᱚᱥᱟᱥᱚᱱ ᱪᱩᱯ ᱪᱟᱯ। ᱪᱩᱯ ᱪᱟᱯ, ᱪᱩᱯ ᱪᱟᱯ। ᱥᱟᱨᱟ ᱨᱟᱛᱨᱤ ᱵᱮᱯᱤ ᱥᱟᱱᱛᱟᱲᱤ ᱚᱨᱠᱮᱥᱴᱨᱟ ᱠᱚᱨᱟᱣ ᱯᱟᱨᱢᱤᱥᱚᱱ ᱫᱮᱣᱟ ᱦᱚᱪᱪᱷᱮ ᱠᱤᱱᱟ, ᱯᱩᱞᱤᱥ ᱯᱨᱚᱥᱟᱥᱚᱱ ᱪᱩᱯ ᱪᱟᱯ। ᱪᱩᱯ ᱪᱟᱯ, ᱪᱩᱯ ᱪᱟᱯ। লড়ছে, লড়ছে। ᱡᱤᱛᱠᱟᱹᱨ, ᱡᱤᱛᱠᱟᱹᱨ, ᱡᱤᱛᱠᱟᱹᱨ᱾ ᱠᱷᱚᱜᱮᱱ ᱢᱩᱨᱢᱩ ᱡᱤᱛᱠᱟᱹᱨ, ᱡᱤᱛᱠᱟᱹᱨ, ᱡᱤᱛᱠᱟᱹᱨ᱾ ᱠᱷᱚᱜᱮᱱ ᱢᱩᱨᱢᱩ ᱡᱤᱛᱠᱟᱹᱨ᱾ ᱟᱢᱟᱫᱮᱨ ᱪᱟᱞᱟᱣᱮᱱ 6 ᱱᱚᱵᱷᱮᱢᱵᱚᱨ ᱦᱤᱞᱳᱜ ᱢᱟᱞᱫᱟ ᱡᱮᱞᱟ ᱳᱞᱰ ᱢᱟᱞᱫᱟ ᱵᱞᱚᱠ ᱨᱮᱱᱟᱜ ᱨᱟᱭᱞᱟᱯᱟᱲᱟ ᱥᱟᱱᱛᱟᱞᱤ ᱠᱞᱟᱵᱽ ᱯᱟᱦᱴᱟ ᱠᱷᱚᱱ ᱵᱟᱨ ᱢᱟᱦᱟᱲᱤ ᱯᱷᱩᱴᱵᱚᱞ ᱠᱷᱮᱞᱳᱰ ᱦᱮᱯᱨᱟᱣ ᱦᱩᱭ ᱥᱟᱹᱛ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱩᱱ ᱦᱤᱞᱳᱜ ᱱᱚᱣᱟ ᱠᱷᱮᱞᱳᱰ ᱨᱮ 16 ᱜᱚᱴᱟᱝ ᱜᱟᱶᱛᱟ ᱠᱚ ᱥᱮᱞᱮᱫ ᱠᱟᱛᱮ ᱠᱷᱮᱞᱳᱰ ᱫᱚ ᱥᱟᱹᱠᱷᱤ ᱥᱚᱵᱷᱟ ᱞᱮᱫᱟ ᱠᱚ ᱢᱮᱱᱛᱮ ᱵᱟᱰᱟᱭ ᱧᱟᱢ ᱟᱠᱟᱱᱟ᱾ ᱩᱱ ᱦᱤᱞᱳᱜᱟᱜ ᱱᱚᱣᱟ ᱠᱷᱮᱞᱳᱰ ᱨᱮ ᱯᱷᱟᱭᱱᱮᱞ ᱨᱮ ᱠᱷᱮᱞᱳᱰ ᱞᱟᱹᱜᱤᱫ ᱫᱟᱣ ᱠᱤᱱ ᱦᱟᱢᱮᱴ ᱞᱮᱫᱟ ᱛᱤᱞᱠᱟᱹ ᱢᱟᱹᱡᱷᱤ ᱜᱟᱶᱛᱟ ᱟᱨ ᱪᱟᱪᱚᱞ ᱜᱟᱶᱛᱟ᱾ ᱟᱨ ᱪᱟᱪᱚᱞ ᱜᱟᱶᱛᱟ ᱫᱚ ᱯᱷᱟᱭᱱᱮᱞ ᱨᱮᱭ ᱡᱤᱛᱠᱟᱹᱨ ᱢᱮᱱᱛᱮᱭ ᱵᱟᱪᱷᱱᱟᱣ ᱞᱮᱱᱟ ᱢᱮᱱᱛᱮ ᱵᱟᱰᱟᱭ ᱧᱟᱢ ᱟᱠᱟᱱᱟ᱾ ᱩᱱ ᱦᱤᱞᱳᱜ ᱨᱟᱭᱞᱟᱯᱟᱲᱟ ᱥᱟᱱᱛᱟᱞᱤ ᱠᱞᱟᱵᱽ ᱯᱟᱦᱴᱟ ᱠᱷᱚᱱ ᱠᱷᱮᱞᱳᱰ ᱥᱟᱶ ᱥᱟᱶᱛᱮ ᱚᱱᱟ ᱥᱩᱨ ᱥᱩᱯᱩᱨ ᱨᱮᱱ ᱨᱮᱸᱜᱮᱡ ᱚᱨᱮᱡ ᱦᱟᱲᱟᱢ ᱵᱩᱲᱦᱤ ᱠᱚᱦᱚᱸ ᱨᱟᱵᱟᱝ ᱨᱮᱱᱟᱜ ᱞᱩᱜᱽᱲᱤ ᱞᱟᱯᱚ ᱦᱚᱸᱠᱚ ᱮᱢ ᱪᱟᱞᱟᱜ ᱠᱚᱣᱟ ᱢᱮᱱᱛᱮ ᱵᱟᱰᱟᱭ ᱧᱟᱢ ᱟᱠᱟᱱᱟ᱾ ᱩᱱ ᱦᱤᱞᱳᱜᱟᱜ ᱱᱚᱣᱟ ᱵᱟᱨ ᱢᱟᱦᱟᱨᱤ ᱠᱷᱮᱞᱳᱰ ᱦᱮᱯᱨᱟᱣ ᱨᱮ ᱥᱤᱨᱯᱟᱹ ᱪᱟᱯᱟᱞ ᱟᱠᱷᱲᱟ ᱨᱮ ᱥᱚᱦᱚᱨ ᱥᱮᱴᱮᱨ ᱨᱮ ᱛᱟᱦᱮᱸ ᱠᱟᱱᱟ ᱢᱟᱞᱫᱟ ᱨᱮᱱ ᱵᱤᱡᱮᱯᱤ ᱮᱢᱯᱤ ᱠᱷᱚᱜᱮᱱ ᱢᱩᱨᱢᱩ, ᱚᱨᱡᱩᱱ ᱦᱟᱞᱫᱟᱨ, ᱳᱞᱰ ᱢᱟᱞᱫᱟ ᱵᱞᱚᱠ ᱨᱮᱱ ᱠᱚᱝᱜᱨᱮᱥ ᱨᱮᱱ ᱢᱟᱨᱮᱱ ᱮᱢᱮᱞᱮ ᱜᱳᱯᱟᱞ ᱥᱟᱦᱟ, ᱳᱞᱰ ᱢᱟᱞᱫᱟ ᱵᱞᱚᱠ ᱨᱮᱱ ᱵᱤᱡᱮᱯᱤ ᱮᱢᱮᱞᱮ, ᱟᱨ ᱚᱱᱟ ᱥᱟᱶ ᱥᱟᱶᱛᱮ ᱥᱚᱦᱚᱨ ᱥᱮᱴᱮᱨ ᱨᱮ ᱛᱟᱦᱮᱸ ᱠᱟᱱᱟᱭ All West Bengal Adivasi Student Union ᱨᱮᱱ ᱪᱮᱭᱟᱨᱢᱮᱱ ᱨᱚᱵᱤᱱ ᱢᱟᱱᱰᱤ, ᱥᱟᱶ ᱥᱟᱶᱛᱮ ᱥᱚᱦᱚᱨ ᱥᱮᱴᱮᱨ ᱨᱮ ᱛᱟᱦᱮᱸ ᱠᱟᱱᱟ ᱨᱟᱭᱞᱟᱯᱟᱲᱟ ᱟᱛᱳ ᱨᱮᱱ ᱢᱟᱹᱡᱷᱤ ᱵᱟᱵᱟ ᱵᱟᱵᱞᱩ ᱵᱟᱥᱠᱮ, ᱟᱨ ᱚᱱᱟ ᱥᱟᱶ ᱥᱟᱶᱛᱮ ᱥᱚᱦᱚᱨ ᱥᱮᱴᱮᱨ ᱨᱮᱠᱚ ᱛᱟᱦᱮᱸ ᱠᱟᱱᱟ ᱚᱱᱟ ᱥᱩᱨ ᱥᱩᱯᱩᱨ ᱨᱮᱱ ᱠᱷᱮᱞᱳᱰ ᱫᱚᱨᱚᱫᱤᱭᱟᱹ ᱟᱨ ᱠᱷᱮᱞᱳᱰ ᱫᱩᱞᱟᱹᱲᱤᱭᱟᱹ ᱥᱟᱶᱛᱮ ᱜᱟᱹᱠᱷᱩᱲᱟᱱ ᱢᱟᱱᱚᱛᱟᱱ ᱜᱚᱢᱠᱮ ᱠᱚᱦᱚᱸ ᱥᱚᱦᱚᱨ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱰᱟᱭ ᱧᱟᱢ ᱟᱠᱟᱱᱟ᱾ ᱚᱸᱰᱮ ᱯᱮ ᱥᱮᱴᱮᱨ ᱞᱮᱫ ᱞᱮ, ᱚᱱᱟ ᱞᱟᱜᱟᱫ ᱛᱮ ᱟᱹᱰᱤ ᱟᱹᱰᱤ ᱥᱟᱨᱦᱟᱣ ᱡᱚᱛᱚ ᱠᱚᱜᱮ᱾ আমাদের ফুটবল প্রত্যেকটা মানুষকে যেমন একটা হচ্ছে তার শরীর গঠন করবার ক্ষেত্রে সাহায্য করে। ফুটবল আমাদের জাতীয় খেলা। আমরা চাই ফুটবলের প্রতি আমাদের সমস্ত, আমাদের যুব সমাজ, ᱚᱠᱚᱭ ᱟᱵᱚ ᱱᱚᱜᱼᱚᱭ ᱡᱮ ᱢᱮᱱᱟᱜ ᱠᱚ ᱟᱹᱫᱤᱵᱟᱹᱥᱤ, ᱡᱚᱛᱚ ᱠᱚᱜᱮ ᱠᱚᱲᱟ ᱠᱚᱜᱮ ᱡᱟᱹᱥᱛᱤ ᱵᱚᱱ ᱥᱮᱞᱮᱫᱚᱜ ᱠᱟᱱᱟ᱾ আমাদের আদিবাসীরাই ফুটবল খেলায় আমরা দেখতে পাচ্ছি সবচাইতে বেশি আদিবাসীরাই এই খেলাতে তারা অংশ নিচ্ছেন। আমাদের অন্যান্য অংশের যারা আছেন, সমস্ত যুবদের কাছেই আমি অনুরোধ করব, ফুটবল আমাদের যেমন হচ্ছে একটা আনন্দ দেয়, ফুটবল খেলার ভেতর দিয়ে যেমন আমরা অন্যকে আনন্দ উপভোগ করাতে পারি, ঠিক একইভাবে আমরা নিজেকে, নিজের শরীরকে সুস্থ রাখার জন্য আমাদের শরীরকে গঠন আরও বৃদ্ধি করবার ক্ষেত্রে সাহায্য করে। তাই ফুটবল আমাদের কাছে, যে কোনো খেলাই আমাদের শারীর চর্চার অঙ্গ হিসেবে কাজ করে। তাই আমাদের প্রত্যেকটা মানুষকে ᱡᱚᱛᱚ ᱦᱚᱲ ᱠᱚᱜᱮ, ᱡᱚᱛᱚ ᱠᱚᱜᱮ ᱟᱵᱚ ᱡᱚᱛᱚ ᱠᱚᱴᱷᱮᱡ ᱜᱮ ᱱᱮᱦᱚᱨ ᱛᱟᱦᱮᱱ ᱠᱟᱱᱟ ᱡᱮ ᱱᱚᱝᱠᱟ ᱜᱮ ᱮᱱᱮᱡ ᱠᱚᱨᱮ ᱵᱚᱱ ᱥᱮᱞᱮᱫᱚᱜᱼᱟ᱾ ᱟᱨ ᱟᱢᱟᱫᱮᱨ ᱟᱡᱠᱮ ᱮᱠᱷᱟᱱᱮ ᱮᱭ ᱡᱮ রাইলাপাড়া সান্তাল ক্লাব, তারা এখানে এই মাঠ তৈরি করেছেন খুব কষ্ট করে। মাঠের জন্য অনেক কথাই তারা বলেছেন। আজকেও আমি এখানে তাদের সাথে গত কয়েকদিন আগেও দেখা হয়েছিল যে এই মাঠটাকে আরও সংস্কার দরকার। মাঠের একটা এখানে যদি আমরা একটু এক্সটেনশন করাতে পারি, এখন নাইন সেট হয়েছে, আর 11 সেটের দিকে নিয়ে যাওয়া উচিত এবং তার জন্য যা দরকার সেখানে আরও সহযোগিতার দরকার। তারা যেভাবে বলেছেন, আমি তাদের বলেছি যে আমরা এখানে সরকারি যে সুযোগ, এখানে আমাদের মাননীয় এমএলএ আছেন, তিনিও এখানে দিতে পারেন, আমাদের এমপি, আমার তার এমএলএ ল্যাড থেকে, বিধায়ক এলাকা উন্নয়ন প্রকল্প থেকে সাহায্য করতে পারেন। আমি এখানে এমপি হিসেবে এমপি ল্যাড থেকেও দিতে পারি, কিন্তু যতক্ষণ না পর্যন্ত এই ক্লাবের স্যাংশন থাকবে, তার ক্লাবের হচ্ছে যে, তার হচ্ছে যে আমাদের টডি মেনশন থেকে যতক্ষণ পর্যন্ত রেজিস্ট্রেশন হবে না, ততক্ষণ পর্যন্ত কোনো ফান্ড এখানে দেওয়া যায় না। তা আমি তাদের পরামর্শ দিয়েছি, আশা করি হয়তো তারা এই ব্যাপারেতে উদ্যোগ নিচ্ছেন। আমরা আগামী দিনে এই মাঠ, এত সুন্দর খেলা হয়, এত এলাকার মানুষ তারা আসেন, আমাদের এখানে বহু মানুষ এখানে এই খেলাতে তারা এখানে আসেন, তারা এখানে আনন্দ উপভোগ করেন। তাই আমাদের এই মাঠকে আরও সংস্কার করা দরকার। তাই আমি এখানে তাদের অনুরোধ করব যত দ্রুত সম্ভব রেজিস্ট্রেশনটা যাতে তাড়াতাড়ি হয়। ᱛᱤᱱᱟᱹᱜ ᱠᱩᱨᱩᱢᱩᱴᱩᱭ ᱛᱟᱵᱚᱱ ᱯᱮ ᱡᱟᱛᱮ ᱩᱥᱟᱹᱨᱟ ᱛᱮ ᱡᱟᱛᱮ ᱨᱮᱡᱤᱥᱴᱨᱮᱥᱚᱱ ᱫᱚ ᱦᱩᱭᱩᱜ, ᱥᱮᱝᱥᱚᱱ ᱫᱟᱲᱮᱭᱟᱜᱼᱟ᱾ ᱠᱟᱡᱮᱭ ᱟᱯᱮ ᱱᱚᱣᱟ ᱦᱚᱸ ᱫᱚᱨᱠᱟᱨ ᱡᱟᱹᱨᱩᱲ ᱦᱩᱭᱩᱜ ᱠᱷᱟᱡ ᱤᱧᱟᱹᱜ ᱜᱚᱲᱚ ᱛᱟᱦᱮᱱ ᱜᱮᱭᱟ᱾ আমার পক্ষ থেকেও নিশ্চয়ই আমি এই ব্যাপারে সহযোগিতা যা করার, এখানে আমাদের রেজিস্ট্রেশন তাড়াতাড়ি করানোর ক্ষেত্রে আমারও সহযোগিতা নিশ্চিতভাবে থাকবে। আর আমি আশা করব আগামী দিনে আমাদের এই ধরনের ফুটবল খেলা, আমাদের এই ধরনের আমাদের যে বিভিন্ন ধরনের খেলার মধ্য দিয়ে আমাদের যুব সমাজকে আরও আমরা যাতে এখানে সামিল করতে পারি, যেভাবে আমাদের এখানে এই রাইলাপাড়া সান্তাল ক্লাব তারা করছেন। প্রত্যেকটা এলাকার সমস্ত যুবদের কাছে আমাদের আবেদন থাকবে, তাদেরকে এইভাবে অংশগ্রহণ করার ভেতর দিয়ে নিজেদেরকে আরও উন্নত করা, খেলার দিক থেকে উন্নত করা। এই কাজটা, এটাতে আমরা যাতে সবাই সামিল হই, এই আবেদন রেখে আমি সবাইকে আরেকবার আন্তরিক শ্রদ্ধা, ধন্যবাদ, নমস্কার, সেলাম জানিয়ে ᱡᱚᱛᱚ ᱠᱚᱜᱮ ᱟᱹᱰᱤ ᱟᱭᱢᱟ ᱥᱟᱨᱦᱟᱣ ᱰᱚᱵᱚᱜ ᱡᱚᱦᱟᱨ ᱮᱢ ᱠᱟᱛᱮ ᱱᱚᱰᱮ ᱜᱮ ᱠᱟᱛᱷᱟ ᱫᱚᱧ ᱢᱩᱪᱟᱹᱫ ᱛᱟᱵᱚᱱᱟ᱾ ᱡᱚᱦᱟᱨ, ᱡᱚᱦᱟᱨ᱾